ᱱᱤᱭᱟᱹ ᱠᱚᱫᱚ ᱡᱚᱛᱚ, ᱱᱤᱭᱟᱹ ᱠᱚᱫᱚ ᱟᱵᱚᱣᱟᱜ ᱨᱟᱦᱟ ᱟᱲᱟᱝ ᱠᱟᱱᱟ᱾ ᱱᱤᱭᱟᱹ ᱫᱚ ᱚ, ᱟ, ᱤ, ᱩ, ᱮ, ᱳ᱾ ᱟᱵᱚᱣᱟᱜ ᱛᱤᱱᱟᱹᱜ ᱴᱤ ᱱᱮᱯᱟᱞᱤ ᱫᱚ ᱛᱤᱱᱟᱹᱜ ᱛᱟᱦᱮᱱ ᱠᱟᱱᱟ? ᱚ, ᱟᱭ᱾ ᱦᱮᱸ, ᱵᱟᱰᱟᱭᱟᱢ ᱡᱚᱛᱚ ᱦᱚᱲ? ᱟᱵᱚᱣᱟᱜ ᱫᱚ ᱱᱤᱱᱟᱹᱜ ᱢᱚᱛᱚ ᱢᱮᱱᱟᱜᱼᱟ, ᱱᱤᱭᱟᱹ ᱛᱮᱜᱮ ᱱᱤᱭᱟᱹ ᱵᱮᱱᱟᱣ ᱠᱟᱱᱟ, ᱟᱨ ᱚᱱᱟ ᱵᱮᱱᱟᱣ ᱮᱱᱟ, ᱚᱱᱠᱟ ᱜᱮ ᱟ ᱠᱷᱚᱡ ᱜᱮ ᱱᱤᱭᱟᱹ ᱱᱚᱛᱮ ᱵᱮᱱᱟᱣ ᱮᱱᱟ, ᱤ ᱠᱷᱚᱡ ᱜᱮ ᱱᱚᱛᱮ ᱵᱮᱱᱟᱣ ᱮᱱᱟ, ᱱᱤᱭᱟᱹ ᱠᱷᱚᱡ ᱜᱮ ᱟᱵᱚᱣᱟᱜ ᱱᱤᱭᱟᱹ ᱫᱚ ᱵᱚᱨᱱᱚ ᱵᱤᱱᱭᱟᱥ ᱥᱮ ᱱᱚᱝᱠᱟ ᱠᱟᱛᱮ ᱟᱹᱲᱟᱹ ᱠᱚ ᱵᱮᱱᱟᱣ ᱠᱟᱱ ᱛᱟᱵᱚᱱᱟ ᱱᱤᱭᱟᱹ ᱫᱚ᱾ ᱟᱨ ᱱᱚᱛᱮ ᱫᱚ ᱱᱤᱭᱟᱹ ᱠᱷᱚᱡ ᱱᱚᱛᱮ ᱫᱚ ᱦᱟᱱᱛᱮ ᱠᱮᱪᱮᱫ ᱟᱲᱟᱝ ᱦᱩᱭᱱᱟ, ᱱᱤᱭᱟᱹ ᱦᱚᱸ ᱪᱮᱫ ᱞᱮᱠᱟ ᱱᱚᱰᱮᱱᱟᱜ ᱚᱞᱚᱜ ᱚᱞᱚᱜ ᱢᱮᱱᱟᱜᱼᱟ, ᱚᱱᱟ ᱫᱚ ᱦᱟᱱᱛᱮ ᱫᱚ ᱜᱨᱟᱢᱮᱴᱤᱠᱟᱞ ᱠᱟᱛᱷᱟ ᱠᱟᱱᱟ, ᱚᱱᱟ ᱰᱷᱮᱨ ᱵᱟᱹᱧ ᱪᱟᱞᱟᱜᱼᱟ᱾ ᱱᱤᱭᱟᱹ ᱠᱚᱫᱚ ᱟᱵᱚᱣᱟᱜ ᱪᱮᱫ ᱦᱩᱭᱱᱟ? ᱨᱟᱦᱟ ᱟᱲᱟᱝ ᱟᱨ ᱠᱮᱪᱮᱫ ᱟᱲᱟᱝ ᱨᱮᱱᱟᱜ ᱱᱤᱭᱟᱹ ᱱᱚᱰᱮ ᱠᱟᱱᱟ, ᱚᱱᱟᱛᱮ ᱱᱤᱭᱟᱹ ᱫᱚ ᱟᱲᱟᱝ ᱪᱤᱠᱤ ᱠᱚ ᱢᱮᱛᱟᱜᱼᱟ ᱱᱤᱭᱟᱹ ᱫᱚ᱾ ᱟᱨ ᱪᱟᱯᱟᱫ ᱪᱤᱠᱤ ᱫᱚ ᱪᱮᱫ? ᱮᱱᱟᱱ ᱪᱮᱫ ᱢᱮᱱᱮᱫ ᱠᱟᱱ ᱛᱟᱦᱮᱸᱫ? ᱪᱟᱯᱟᱫ ᱪᱤᱠᱤ ᱫᱚ ᱪᱮᱫ? ᱰᱟᱭᱠᱨᱤᱴᱤᱠ ᱢᱟᱨᱠ ᱠᱚ ᱢᱮᱛᱟᱜᱼᱟ ᱤᱝᱞᱤᱥ ᱛᱮ᱾ ᱟᱨ ᱚᱱᱟ ᱫᱚ ᱪᱮᱫ ᱠᱟᱱᱟ? ᱢᱩ ᱴᱩᱰᱟᱹᱜ, ᱞᱟᱹᱭ ᱯᱮᱥᱮ ᱟᱯᱮ᱾ ᱟᱨ ᱢᱩ ᱴᱩᱰᱟᱹᱜ, ᱡᱷᱟᱹᱞ ᱴᱩᱰᱟᱹᱜ, ᱨᱮᱞᱟ, ᱯᱷᱟᱨᱠᱟ, ᱯᱷᱟᱨᱠᱟ, ᱚᱦᱚᱜ, ᱚᱦᱚᱜ᱾ ᱪᱮᱫ ᱵᱚᱞᱮ? ᱢᱩ ᱴᱩᱰᱟᱹᱜ, ᱢᱩ ᱴᱩᱰᱟᱹᱜ ᱪᱮᱫ? ᱜᱟᱹᱦᱞᱟᱹ ᱴᱩᱰᱟᱹᱜ, ᱜᱟᱹᱦᱞᱟᱹ ᱴᱩᱰᱟᱹᱜ, ᱦᱮᱸ? ᱟᱨ ᱨᱮᱞᱟ, ᱯᱷᱟᱨᱠᱟ, ᱚᱦᱚᱜ᱾ ᱪᱮᱫ ᱞᱮᱠᱟ? ᱤᱥ ᱩ ᱥᱩ ᱦᱩᱭᱱᱟ, ᱦᱟᱝ? ᱤᱥ ᱩ ᱥᱩ, ᱮᱱᱛᱮ ᱨᱩ, ᱨᱩ ᱫᱚ ᱪᱮᱫ ᱞᱮᱠᱟ? ᱤᱨ ᱩ ᱨᱩ᱾ ᱮᱱᱛᱮ ᱜᱟ ᱫᱚ ᱚᱠ ᱟ ᱜᱟ, ᱥᱩᱨᱩᱝᱜᱟ, ᱮᱱᱛᱮ ᱜᱟᱹ, ᱟᱵᱚ ᱥᱩᱨᱩᱝᱜᱟᱹ ᱵᱚᱱ ᱢᱮᱱᱮᱫ ᱠᱟᱱ ᱠᱷᱟᱱ ᱱᱚᱰᱮ ᱫᱚ ᱜᱟᱹ ᱨᱩ ᱞᱟᱜᱟᱣ ᱮᱱᱟ, ᱚᱱᱠᱟ᱾ ᱚᱱᱠᱟ ᱠᱟᱛᱮ ᱵᱮᱱᱟᱣ ᱠᱟᱱᱟ ᱟᱵᱚᱣᱟᱜ ᱥᱚᱵᱫᱚ ᱠᱚᱫᱚ᱾ ᱟᱯᱮ ᱫᱚ ᱟᱵᱚ ᱢᱮᱱ ᱞᱮᱠᱷᱟᱡ ᱡᱚᱛᱚ ᱟᱵᱚ ᱫᱚ ᱵᱚᱱ ᱢᱮᱱ ᱞᱮᱠᱷᱟᱡ ᱥᱯᱮᱞᱤᱝ ᱵᱟᱵᱚᱱ ᱢᱮᱱᱟ, ᱦᱮᱸ? ᱛᱤᱱᱟᱹᱜ ᱢᱮᱱ ᱞᱮᱠᱷᱟᱡ ᱥᱚᱨᱤᱛᱟᱢ ᱞᱟᱹᱭ ᱠᱷᱟᱡ ᱪᱮᱫ ᱦᱩᱭᱩᱜᱼᱟ? SARITA, ᱥᱚᱨᱤᱛᱟ᱾ ᱟᱵᱚᱣᱟᱜ ᱱᱚᱝᱠᱟ ᱜᱮ, ᱚᱱᱠᱟ ᱢᱤᱫᱴᱮᱡ ᱢᱤᱫᱴᱮᱡ ᱠᱟᱛᱮ ᱟᱵᱚ ᱩᱪᱪᱟᱨᱚᱱ ᱫᱟᱲᱮᱭᱟᱜᱼᱟ᱾